ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱢᱟᱹᱱ ᱪᱚᱱᱫᱨᱚᱯᱩᱨ ᱥᱟᱨ ᱥᱮᱪᱮᱫ ᱚᱞ ᱟᱥᱲᱟ ᱵᱷᱟᱢᱯᱩᱨ ᱨᱤᱱᱤᱡ ᱢᱟᱪᱮᱫ ᱞᱮᱠᱟ ᱱᱚᱰᱮ ᱥᱮᱫ ᱠᱚᱣᱟ᱾ ᱪᱮᱪᱮᱫ ᱠᱚ ᱥᱟᱢᱴᱟᱣ ᱠᱟᱛᱮ ᱱᱤᱭᱟᱹ ᱛᱷᱚᱨ ᱦᱚᱸ ᱟᱹᱰᱤ ᱟᱭᱢᱟ ᱜᱮ ᱵᱤᱱᱤᱰᱤᱭᱟᱹ ᱠᱚ ᱵᱤᱱᱤᱰ ᱠᱚ ᱮᱢᱮᱫ ᱛᱟᱵᱚᱱᱟ ᱠᱚ᱾ ᱱᱚᱣᱟ ᱢᱟᱲᱟᱝ ᱨᱮ ᱞᱚᱠᱰᱟᱣᱩᱱ ᱠᱷᱟᱹᱛᱤᱨ 2 ᱥᱮᱨᱢᱟ ᱟᱥᱲᱟ ᱫᱚ ᱦᱟᱹᱯᱤ ᱛᱟᱦᱮᱸ ᱠᱟᱱᱟ᱾ ᱪᱮᱫᱟᱜ ᱵᱟᱝᱢᱟ ᱥᱚᱨᱠᱟᱨ ᱜᱮ ᱱᱟᱦᱟᱜ ᱚᱱᱟ ᱫᱚᱭ ᱛᱷᱩᱠᱟᱹᱢ ᱦᱚᱪᱚ ᱟᱠᱟᱫ ᱵᱚᱱᱟ᱾ ᱚᱱᱟ ᱛᱟᱭᱚᱢ ᱡᱟᱭᱦᱳᱠ ᱱᱤᱛᱚᱜ ᱜᱚᱴᱟ ᱯᱟᱠᱟᱲ ᱡᱷᱤᱡ ᱮᱱ ᱠᱷᱟᱹᱛᱤᱨ ᱟᱞᱮ ᱦᱚᱸ ᱟᱥᱲᱟ ᱞᱮ ᱡᱷᱤᱡ ᱥᱟᱹᱜᱩᱱ ᱟᱠᱟᱫᱼᱟ᱾ ᱟᱨ ᱜᱤᱫᱟᱹᱨ ᱯᱤᱫᱟᱹᱨ ᱠᱚᱦᱚᱸ ᱥᱟᱢᱴᱟᱣ ᱠᱟᱛᱮ ᱟᱠᱚ ᱠᱚ ᱡᱚᱴᱟᱣ ᱡᱚᱯᱲᱟᱣ ᱠᱟᱛᱮ ᱵᱤᱱᱤᱰ ᱠᱚᱦᱚᱸ ᱞᱮ ᱮᱢ ᱥᱟᱹᱛ ᱦᱚᱪᱚᱭᱮᱫ ᱠᱚᱣᱟ᱾ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱞ ᱪᱤᱠᱤ ᱯᱟᱨᱥᱟᱞ ᱞᱟᱹᱜᱤᱫ ᱟᱞᱮ ᱠᱚ ᱪᱮᱪᱮᱫᱤᱭᱟᱹ ᱡᱟᱦᱩ ᱩᱱᱠᱩ ᱠᱚᱴᱷᱮᱱ ᱞᱮ ᱥᱟᱨᱦᱟᱣᱮᱫᱼᱟ ᱞᱮ, ᱡᱮᱢᱚᱱ ᱱᱚᱣᱟ ᱯᱟᱹᱨᱥᱤ ᱡᱩᱜᱮ ᱡᱩᱜᱮ ᱛᱮᱦᱮᱧ ᱱᱤᱝᱠᱟᱹ ᱟᱨᱦᱚᱸ ᱜᱟᱯᱟ ᱛᱮᱫᱚ ᱥᱮᱬᱟᱜ ᱞᱟᱹᱜᱤᱫ ᱛᱮ ᱜᱤᱫᱽᱨᱟᱹ ᱠᱚᱞᱮ ᱮᱢ ᱦᱚᱪᱚᱭᱮᱫ ᱠᱚᱣᱟ᱾ ᱛᱮᱦᱮᱧ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ, ᱛᱮᱦᱮᱧ ᱯᱤᱡᱤ ᱜᱤᱫᱽᱨᱟᱹ, ᱵᱤᱠᱚᱢ ᱜᱤᱫᱽᱨᱟᱹ ᱦᱮᱡ ᱠᱟᱛᱮ ᱡᱟᱦᱩ ᱱᱚᱣᱟ ᱯᱟᱹᱨᱥᱤ ᱥᱤᱧ ᱪᱟᱸᱫᱳᱣᱟᱜ ᱚᱞ ᱟᱹᱰᱤ ᱠᱚ ᱜᱚᱨᱚᱡᱽ ᱟᱠᱟᱣᱟᱜᱼᱟ ᱟᱨ ᱠᱚ ᱫᱩᱞᱟᱹᱲ ᱟᱠᱟᱣᱟᱜᱼᱟ᱾ ᱚᱱᱟ ᱠᱷᱟᱹᱛᱤᱨ ᱵᱤᱱᱤᱰ ᱦᱚᱸᱠᱚ ᱮᱢᱮᱜᱼᱟ ᱠᱚ᱾ ᱱᱚᱣᱟ ᱜᱮ ᱟᱹᱞᱤᱧ ᱛᱚᱨᱚᱯ ᱠᱷᱚᱱᱟᱜ ᱟᱠᱚ ᱟᱹᱰᱤ ᱞᱤᱧ ᱥᱟᱨᱦᱟᱣᱮᱫ ᱠᱚᱣᱟ᱾ ᱟᱨ ᱵᱟᱝ ᱚᱠᱚᱭ ᱟᱹᱛᱩ ᱴᱚᱞᱟ ᱠᱚᱨᱮ ᱠᱚ ᱢᱮᱱᱟᱜ ᱵᱚᱱ ᱚᱞᱚᱜ ᱯᱟᱲᱦᱟᱜ ᱠᱩᱲᱤ ᱜᱤᱫᱽᱨᱟᱹ ᱠᱚ, ᱡᱮᱱᱟᱨᱮᱞ ᱚᱞᱚᱜ ᱥᱟᱶᱛᱮ ᱱᱚᱣᱟ ᱠᱚᱵᱚᱱ ᱥᱮᱪᱮᱫᱚᱜ ᱢᱟ᱾ ᱵᱟᱵᱚ ᱥᱮᱪᱮᱫ ᱞᱮᱱᱠᱷᱟᱱ ᱱᱚᱣᱟ ᱫᱚ ᱟᱵᱚ ᱞᱟᱹᱜᱤᱫ ᱛᱮ ᱟᱹᱰᱤ ᱢᱟᱨᱟᱝ ᱫᱩᱠ ᱠᱟᱱᱟ᱾ ᱪᱮᱫᱟᱜ ᱵᱟᱝᱢᱟ ᱟᱵᱚ ᱥᱟᱱᱛᱟᱲ ᱠᱟᱱᱟ ᱵᱚᱱ, ᱥᱟᱱᱛᱟᱲ ᱚᱞᱚᱜ, ᱟᱵᱚᱣᱟᱜ ᱡᱟᱹᱛᱤ ᱨᱮᱱᱟᱜ ᱚᱞᱚᱜ, ᱟᱵᱚᱣᱟᱜ ᱨᱚᱲ ᱟᱵᱚ ᱛᱮ ᱡᱩᱫᱤ ᱵᱟᱝ ᱵᱚᱱ ᱢᱮᱫ ᱞᱩᱛᱩᱨᱟᱜᱼᱟ, ᱮᱱᱠᱷᱟᱱ ᱱᱚᱣᱟ ᱫᱚ ᱚᱠᱚᱭᱮ ᱧᱮᱞ ᱛᱟᱵᱚᱱᱟ? ᱚᱱᱟᱛᱮ ᱢᱩᱪᱟᱹᱫ ᱨᱮᱞᱤᱧ ᱢᱮᱱᱟ, ᱡᱟᱭᱦᱳᱠ, ᱜᱩᱨᱩ ᱜᱚᱢᱠᱮ, ᱟᱹᱵᱤᱱᱟᱜ ᱟᱥᱤᱨᱵᱟᱫᱽ ᱛᱮᱦᱮᱧ ᱱᱚᱰᱮ ᱛᱟᱨᱥᱮ ᱠᱚᱜ ᱢᱟ, ᱱᱚᱝᱠᱟ ᱜᱮ ᱡᱩᱜᱮ ᱡᱩᱜᱽ ᱱᱚᱣᱟ ᱟᱥᱲᱟ ᱟᱞᱚ ᱦᱟᱹᱯᱤᱫᱚᱜ ᱢᱟ, ᱵᱚᱨᱚᱝ ᱱᱚᱣᱟ ᱠᱷᱚᱱᱟᱜ ᱵᱟᱹᱲᱛᱤ ᱵᱟᱹᱲᱛᱤ ᱜᱤᱫᱽᱨᱟᱹ ᱮᱢ ᱠᱟᱛᱮ ᱱᱚᱝᱠᱟ ᱜᱮ ᱵᱚᱪᱷᱚᱨ ᱠᱤ ᱵᱚᱪᱷᱚᱨ ᱵᱤᱱᱤᱰ ᱞᱮ ᱮᱢ ᱦᱚᱪᱚ ᱠᱚᱣᱟ᱾ ᱢᱟᱲᱟᱝ ᱠᱷᱚᱱᱟᱜ ᱜᱮ ᱟᱹᱞᱤᱧ ᱫᱚᱞᱤᱧ ᱠᱤᱨᱟᱹ ᱞᱤᱧ ᱫᱚᱦᱚ ᱟᱠᱟᱫᱼᱟ᱾ ᱟᱹᱞᱤᱧ ᱫᱚ ᱥᱟᱱᱛᱟᱲ ᱛᱤᱱ ᱵᱷᱳᱨ ᱞᱤᱧ ᱛᱟᱦᱮᱱᱟᱞᱤᱧ, ᱟᱨ ᱮᱴᱟᱜ ᱠᱚ ᱡᱟᱭᱜᱟ ᱨᱮ ᱟᱹᱣᱨᱤ ᱠᱟᱹᱢᱤ ᱠᱚ ᱧᱟᱢᱚᱜ ᱫᱷᱟᱹᱨᱤᱡ ᱱᱚᱣᱟ ᱥᱟᱱᱛᱟᱲ ᱪᱤᱠᱤ ᱫᱚ ᱛᱤᱥ ᱨᱮᱦᱚᱸ ᱵᱟᱹᱞᱤᱧ ᱵᱟᱹᱜᱤᱭᱟᱜᱼᱟ᱾ ᱟᱨ ᱞᱤᱧ ᱜᱚᱲᱚ ᱥᱚᱦᱚᱫ ᱟᱠᱚᱣᱟ, ᱟᱨ ᱞᱤᱧ ᱯᱟᱲᱦᱟᱣ ᱠᱚᱣᱟ, ᱟᱨ ᱞᱤᱧ ᱪᱮᱫ ᱟᱠᱚᱣᱟ᱾ ᱟᱹᱰᱤ ᱟᱹᱰᱤ ᱡᱚᱦᱟᱨ᱾ ᱟᱪᱪᱷᱟ ᱢᱟᱹᱭ, ᱯᱩᱭᱞᱩ ᱟᱹᱵᱤᱱᱟᱜ ᱩᱯᱨᱩᱢ ᱞᱟᱹᱭ ᱟᱵᱚᱱ ᱵᱤᱱ ᱥᱮ᱾ ᱤᱧᱟᱹᱜ ᱧᱩᱛᱩᱢ ᱫᱚ ᱫᱷᱟᱱᱤ ᱢᱩᱨᱢᱩ, ᱵᱮᱛᱱᱚᱴᱤ ᱵᱞᱚᱠ, ᱥᱚᱭᱫᱯᱩᱨ ᱜᱨᱟᱢ ᱯᱚᱧᱪᱟᱭᱮᱛ ᱠᱷᱚᱱᱤᱧ ᱦᱮᱡ ᱟᱠᱟᱱᱟ᱾ ᱟᱪᱪᱷᱟ ᱢᱟᱹᱭ, ᱱᱚᱰᱮ ᱪᱮᱫ ᱵᱤᱱᱤᱰ ᱮᱢᱚᱜ ᱵᱤᱱ ᱦᱮᱡ ᱟᱠᱟᱱᱟ ᱥᱮ ᱱᱚᱝᱠᱟ ᱪᱮᱫᱚᱜᱚᱜ ᱜᱮ? ᱵᱟᱝᱟ, ᱵᱤᱱᱤᱰ ᱮᱢᱚᱜ ᱤᱧ ᱦᱮᱡ ᱟᱠᱟᱱᱟ᱾ ᱟᱪᱪᱷᱟ ᱢᱟᱹᱭ, ᱱᱚᱣᱟ ᱚᱞ ᱤᱛᱩᱱ ᱟᱥᱲᱟ ᱨᱮᱱᱟᱜ ᱧᱩᱛᱩᱢ ᱫᱚ ᱪᱮᱫ? ᱥᱟᱨᱱᱟ ᱥᱮᱪᱮᱫ ᱚᱞ ᱤᱛᱩᱱ ᱟᱥᱲᱟ, ᱵᱷᱟᱢᱯᱩᱨ᱾ ᱟᱪᱪᱷᱟ ᱢᱟᱹᱭ, ᱱᱚᱣᱟ ᱟᱥᱲᱟ ᱠᱷᱚᱱ ᱵᱤᱱᱤᱰ ᱮᱢ ᱠᱟᱛᱮ ᱪᱮᱫ ᱞᱮᱠᱟ ᱵᱤᱱ ᱟᱹᱭᱠᱟᱹᱣ ᱠᱮᱜᱼᱟ? ᱦᱚᱸ, ᱵᱮᱥ ᱜᱤᱧ ᱟᱹᱭᱠᱟᱹᱣ ᱠᱮᱜᱼᱟ᱾ ᱟᱪᱪᱷᱟ ᱢᱟᱹᱭ, ᱟᱹᱵᱤᱱ ᱱᱚᱣᱟ ᱫᱚ ᱦᱟᱸᱜ ᱯᱩᱭᱞᱩ ᱫᱷᱟᱣ ᱵᱤᱱ ᱮᱢᱮᱜᱼᱟ ᱪᱤᱠᱤᱛᱮ? ᱦᱳᱭ᱾ ᱟᱪᱪᱷᱟ ᱢᱟᱹᱭ, ᱡᱮᱱᱟᱨᱮᱞ ᱛᱮᱫᱚ ᱛᱤᱱᱟᱹᱝ ᱵᱤᱱ ᱯᱟᱲᱦᱟᱣ ᱠᱟᱱᱟ ᱥᱮ ᱪᱤᱠᱤ ᱜᱮᱵᱤᱱ ᱪᱮᱫᱚᱜᱚᱜ ᱠᱟᱱᱟ? ᱵᱟᱝᱟ, ᱤᱧ ᱫᱚ ᱡᱮᱱᱟᱨᱮᱞ ᱞᱤᱧ ᱚᱞᱚᱜ ᱠᱟᱱ ᱛᱟᱦᱮᱸᱫ᱾ ᱢᱮᱛᱷᱢᱮᱴᱤᱠᱥ ᱚᱱᱟᱨᱥ, FM university, ᱯᱤᱡᱤᱧ ᱠᱚᱨᱟᱣ ᱟᱠᱟᱫᱼᱟ᱾ ᱟᱪᱪᱷᱟ ᱢᱟᱹᱭ, ᱡᱮᱱᱟᱨᱮᱞ ᱛᱮ ᱯᱟᱲᱦᱟᱣ ᱠᱟᱛᱮ ᱪᱮᱫ ᱞᱮᱠᱟᱨᱮ ᱴᱟᱴᱠᱟ ᱵᱤᱱ ᱢᱚᱱᱮ ᱠᱮᱜᱼᱟ ᱪᱤᱠᱤ ᱪᱮᱫ ᱥᱟᱱᱟ ᱠᱮᱫ ᱵᱤᱱᱟ? ᱡᱮᱦᱮᱛᱩ ᱱᱚᱣᱟ ᱟᱵᱚᱣᱟᱜ ᱢᱟᱛᱨᱤᱵᱷᱟᱥᱟ ᱠᱟᱱᱟ, ᱛᱚ ᱱᱚᱣᱟ ᱦᱚᱸ ᱪᱮᱫ ᱫᱚᱨᱠᱟᱨ ᱜᱮ᱾ ᱠᱷᱟᱹᱞᱤ ᱡᱮᱱᱟᱨᱮᱞ ᱛᱮ ᱪᱮᱫ ᱞᱮᱠᱷᱟᱱ ᱚᱱᱠᱟ ᱢᱟ ᱵᱟᱝᱟ, ᱛᱚ ᱱᱤᱡᱚ ᱢᱟᱛᱨᱤᱵᱷᱟᱥᱟ ᱡᱩᱫᱤ ᱵᱟᱢ ᱪᱮᱫᱟ, ᱛᱚ ᱰᱮᱵᱷᱞᱚᱯᱚᱜᱼᱟ ᱪᱤᱠᱟᱹ ᱞᱮᱠᱟᱛᱮ ᱱᱤᱡᱚ ᱢᱟᱛᱨᱤᱵᱷᱟᱥᱟ ᱞᱟᱹᱜᱤᱫ? ᱟᱪᱪᱷᱟ ᱢᱟᱹᱭ, ᱛᱚᱵᱮ ᱡᱟᱦᱟᱸᱭ ᱠᱚ ᱵᱟᱝ ᱠᱚ ᱪᱮᱫ ᱟᱠᱟᱫ, ᱩᱱᱠᱩ ᱞᱟᱹᱜᱤᱫ ᱛᱮ ᱟᱹᱵᱤᱱ ᱪᱮᱫ ᱢᱮᱥᱮᱡᱽ ᱮᱢ ᱥᱟᱱᱟᱭᱮᱫ ᱵᱤᱱᱟ? ᱩᱱᱠᱩ ᱦᱚᱸᱠᱚ ᱦᱤᱡᱩᱜ ᱢᱟ, ᱪᱮᱫᱚᱜ ᱢᱟᱠᱚ, ᱛᱚ ᱟᱠᱚ ᱦᱚᱸ ᱱᱚᱣᱟ ᱢᱟᱛᱨᱤᱵᱷᱟᱥᱟ, ᱢᱟᱱᱮ ᱚᱞᱪᱤᱠᱤ ᱵᱷᱟᱥᱟ ᱨᱮ ᱡᱳᱜᱚᱫᱟᱱ ᱢᱟᱠᱚ, ᱜᱚᱲᱚ ᱥᱚᱯᱚᱦᱚᱫ ᱠᱚᱣᱟ ᱵᱚᱱ, ᱟᱠᱚ ᱦᱚᱸᱠᱚ ᱪᱮᱫ ᱢᱟᱠᱚ᱾ ᱥᱟᱫᱟ ᱜᱮᱭᱟ ᱱᱚᱣᱟ ᱠᱚᱦᱚᱸ, ᱡᱮᱢᱛᱤ ᱡᱮᱱᱟᱨᱮᱞ ᱞᱟᱭᱤᱱ ᱨᱮ ᱚᱠᱟ ᱞᱮᱠᱟ, ᱱᱚᱣᱟ ᱦᱚᱸ ᱚᱱᱠᱟ ᱜᱮ᱾ ᱟᱪᱪᱷᱟ ᱢᱟᱹᱭ, ᱛᱚᱵᱮ ᱟᱹᱰᱤ ᱟᱹᱰᱤ ᱥᱟᱨᱦᱟᱣ᱾